ᱢᱤᱫᱴᱮᱱ ᱠᱟᱛᱷᱟ ᱜᱮ ᱡᱟᱦᱟᱸ ᱦᱟᱱᱛᱮ ᱱᱟᱛᱮ ᱤᱭᱩᱴᱩᱵᱽ, ᱯᱷᱮᱥᱵᱩᱠ, ᱴᱩᱭᱴᱟᱨ ᱡᱟᱦᱟᱱᱟᱜ ᱜᱮᱢ ᱡᱷᱤᱡ, ᱢᱤᱫᱴᱮᱱ ᱠᱟᱛᱷᱟ ᱜᱮ, ᱱᱤᱨᱢᱚᱞᱟ ᱠᱤᱥᱠᱩᱭ ᱵᱚᱸᱜᱟ ᱛᱟᱞᱟᱭᱮᱱᱟ᱾ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮ ᱥᱟᱭᱮᱰ ᱜᱚᱰ ᱡᱚᱦᱟᱨ᱾ ᱛᱮᱦᱮᱧ ᱟᱹᱰᱤ ᱢᱟᱨᱟᱝ ᱟᱯᱰᱮᱴ ᱠᱷᱚᱵᱚᱨ ᱦᱮᱡ ᱥᱮᱴᱮᱨ ᱠᱟᱱ ᱛᱟᱵᱚᱱᱟ᱾ ᱛᱚ ᱱᱤᱨᱢᱚᱞᱟ ᱠᱤᱥᱠᱩ ᱛᱟᱹᱠᱤᱱᱟᱜ ᱜᱮ ᱟᱸᱡᱚᱢ ᱠᱮᱫᱟ ᱵᱚᱱ ᱯᱳᱭᱞᱳ ᱨᱮ ᱪᱮᱫ ᱠᱚ ᱢᱮᱱᱫᱟ᱾ ᱛᱟᱦᱚᱞᱮ ᱱᱚᱣᱟ ᱛᱤᱱᱟᱹᱜ ᱴᱟ ᱥᱟᱹᱨᱤᱭᱟ, ᱛᱤᱱᱟᱹᱜ ᱴᱟ ᱮᱲᱮᱭᱟ, ᱱᱚᱣᱟ ᱠᱚ ᱱᱤᱭᱮ ᱵᱚᱱ ᱜᱟᱯᱟᱞ ᱢᱟᱨᱟᱣᱟ᱾ ᱛᱚᱵᱮ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱯᱳᱭᱞᱳ ᱛᱮ ᱩᱱᱤ ᱠᱚᱲᱟ ᱜᱤᱫᱽᱨᱟᱹ ᱪᱮᱫ ᱮ ᱢᱮᱱᱫᱟ, ᱚᱱᱟ ᱠᱟᱹᱴᱤᱡ ᱵᱚᱱ ᱟᱸᱡᱚᱢ ᱠᱟᱜ ᱞᱮᱜᱮ, ᱛᱟᱨᱯᱚᱨ ᱵᱚᱱ ᱨᱚᱯᱚᱲ ᱠᱟᱱᱟ ᱦᱟᱸᱜ᱾ ᱪᱚᱞᱚ᱾ ᱢᱤᱫᱴᱮᱱ ᱠᱟᱛᱷᱟ ᱜᱮ ᱡᱟᱦᱟᱸ ᱦᱟᱱᱛᱮ ᱱᱟᱛᱮ ᱤᱭᱩᱴᱩᱵᱽ, ᱯᱷᱮᱥᱵᱩᱠ, ᱴᱩᱭᱴᱟᱨ ᱡᱟᱦᱟᱱᱟᱜ ᱜᱮᱢ ᱡᱷᱤᱡ, ᱢᱤᱫᱴᱮᱱ ᱠᱟᱛᱷᱟ ᱜᱮ ᱜᱩᱨᱞᱟᱹᱜ ᱠᱟᱱᱟ, ᱡᱟᱦᱟᱸ ᱫᱚ ᱱᱤᱨᱢᱚᱞᱟ ᱠᱤᱥᱠᱩ ᱰᱤᱵᱷᱳᱨᱥ ᱦᱩᱭᱮᱱ ᱛᱟᱭᱟ᱾ ᱥᱟᱹᱨᱤ ᱜᱮ ᱜᱟᱛᱮ ᱠᱚ, ᱱᱤᱨᱢᱚᱞᱟ ᱠᱤᱥᱠᱩᱣᱟᱜ ᱰᱤᱵᱷᱳᱨᱥ ᱦᱩᱭᱮᱱ ᱛᱟᱭᱟ ᱟᱨ ᱩᱱᱤ ᱱᱤᱛᱚᱜ ᱵᱚᱸᱜᱟ ᱛᱟᱞᱟᱭᱮᱱᱟ᱾ ᱱᱚᱣᱟ ᱠᱟᱛᱷᱟ ᱯᱮ ᱟᱸᱡᱚᱢ ᱠᱟᱜ ᱛᱟᱵᱚᱱᱟ ᱥᱮ ᱥᱟᱹᱨᱤ ᱵᱟᱛ ᱤᱧ ᱞᱟᱹᱭᱫᱟ? ᱱᱤᱛᱚᱜ ᱱᱤᱨᱢᱚᱞᱟ ᱠᱤᱥᱠᱩᱭ ᱵᱚᱸᱜᱟ ᱛᱟᱞᱟᱭᱮᱱᱟ᱾ ᱪᱮᱫ ᱤᱭᱟᱹᱛᱮ? ᱱᱤᱛᱚᱜ ᱟᱹᱰᱤ ᱡᱟᱹᱥᱛᱤ ᱱᱚᱣᱟ ᱵᱷᱤᱰᱤᱭᱳ ᱵᱷᱟᱭᱨᱟᱞᱚᱜ ᱠᱟᱱᱟ᱾ ᱠᱟᱨᱚᱱ ᱫᱚ ᱦᱩᱭᱩᱜ ᱠᱟᱱᱟ, ᱟᱵᱚ ᱥᱟᱱᱛᱟᱲᱤ ᱤᱱᱰᱟᱥᱴᱨᱤ ᱨᱮᱱ ᱴᱚᱯ ᱥᱤᱝᱜᱟᱨ ᱠᱟᱱᱟ ᱠᱤᱱ ᱱᱤᱨᱢᱚᱞᱟ ᱠᱤᱥᱠᱩ ᱛᱟᱹᱠᱤᱱ ᱫᱚ᱾ ᱚᱱᱟ ᱠᱷᱟᱹᱛᱤᱨ ᱜᱮ ᱟᱹᱰᱤ ᱡᱟᱹᱥᱛᱤ ᱵᱷᱟᱭᱨᱟᱞᱚᱜ ᱠᱟᱱᱟ᱾ ᱟᱨ ᱱᱚᱣᱟ ᱡᱟᱦᱟᱸ ᱜᱷᱚᱴᱚᱱᱟ ᱦᱩᱭ ᱠᱟᱱᱟ, ᱱᱚᱣᱟ ᱫᱚ ᱛᱤᱱᱟᱹᱜ ᱴᱟ ᱥᱟᱹᱨᱤ, ᱛᱤᱱᱟᱹᱜ ᱴᱟ ᱮᱲᱮᱭᱟ, ᱱᱚᱣᱟ ᱫᱚ ᱤᱧ ᱞᱟᱹᱭᱮᱫ ᱛᱟᱵᱚᱱᱟ᱾ ᱱᱚᱣᱟ ᱫᱚ ᱥᱟᱹᱨᱤ ᱜᱷᱚᱴᱚᱱᱟ ᱫᱚ ᱵᱟᱝ ᱠᱟᱱᱟ, ᱡᱟᱦᱟᱸ ᱞᱟᱹᱭ ᱫᱟᱠᱚ ᱡᱮ ᱱᱤᱨᱢᱚᱞᱟ ᱠᱤᱥᱠᱩ ᱫᱚ ᱵᱚᱸᱜᱟ ᱛᱟᱞᱟᱭᱮᱱᱟ᱾ ᱱᱚᱝᱠᱟᱱᱟᱜ ᱡᱟᱦᱟᱸᱭ ᱵᱷᱤᱰᱤᱭᱳ ᱠᱚᱠᱚ ᱵᱮᱱᱟᱣᱮᱫ ᱛᱟᱵᱚᱱᱟ, ᱩᱱᱠᱩ ᱫᱚᱠᱚ ᱯᱟᱯ ᱮᱫᱟ, ᱵᱟᱹᱲᱤᱡ ᱠᱚ ᱠᱟᱹᱢᱤᱭᱮᱫᱟ᱾ ᱪᱮᱱᱮᱞ ᱜᱨᱳ ᱞᱟᱹᱜᱤᱫ ᱡᱟᱦᱟᱸ ᱢᱟᱱᱛᱟ ᱠᱚ ᱨᱚᱲ ᱜᱤᱰᱤ ᱠᱟᱜ ᱠᱟᱱᱟ, ᱡᱮᱣᱮᱫ ᱛᱮ ᱦᱚᱲ ᱠᱚ ᱵᱚᱸᱜᱟ ᱛᱟᱞᱟᱭᱮᱫ ᱠᱚᱣᱟ᱾ ᱡᱟᱦᱟᱱᱟᱜ ᱜᱮᱵᱚᱱ ᱠᱟᱹᱢᱤ ᱠᱮᱫ, ᱤᱢᱟᱱᱫᱟᱨ ᱵᱷᱟᱵᱽᱛᱮ, ᱵᱷᱟᱞᱮ ᱵᱷᱟᱵᱽᱛᱮ, ᱥᱚᱛ ᱥᱚᱛ ᱵᱷᱟᱵᱽᱛᱮ ᱠᱟᱹᱢᱤ ᱞᱟᱹᱠᱛᱤ ᱢᱮᱱᱟᱜᱼᱟ᱾ ᱟᱵᱚ ᱡᱩᱫᱤ ᱵᱟᱹᱲᱤᱡᱟᱜ ᱵᱚᱱ ᱠᱟᱹᱢᱤᱭᱟ, ᱚᱱᱟ ᱫᱚ ᱥᱟᱱᱟᱢ ᱦᱚᱲ ᱜᱮᱵᱚᱱ ᱵᱟᱲᱟᱭᱟ ᱡᱮ ᱯᱟᱯᱟᱜ ᱠᱟᱱᱟ, ᱯᱟᱯ ᱡᱤᱱᱤᱥ ᱠᱟᱱᱟ ᱥᱮ ᱯᱟᱯ ᱠᱟᱹᱢᱤ ᱠᱟᱱᱟ᱾ ᱛᱟᱦᱚᱞᱮ ᱚᱱᱠᱟ ᱞᱮᱠᱟ ᱪᱤᱱᱛᱟᱹ ᱵᱷᱟᱵᱽᱱᱟ ᱠᱟᱛᱮ ᱵᱚᱱ ᱠᱟᱹᱢᱤ ᱢᱟᱱ, ᱡᱟᱦᱟᱱᱟᱜ ᱵᱚᱱ ᱠᱟᱹᱢᱤᱭᱟ, ᱵᱷᱟᱞᱮᱭᱟᱜ ᱵᱚᱱ ᱠᱟᱹᱢᱤ ᱢᱟᱱ, ᱱᱚᱣᱟ ᱵᱚᱱ ᱩᱭᱦᱟᱹᱨ ᱢᱟᱱ, ᱟᱢᱟᱜ ᱚᱱᱠᱟ ᱜᱚᱡ ᱦᱚᱲᱢᱚ ᱩᱫᱩᱜ ᱠᱟᱛᱮ ᱡᱩᱫᱤ ᱠᱚ ᱵᱷᱟᱭᱨᱟᱞᱟ, ᱪᱮᱫ ᱞᱮᱠᱟᱢ ᱵᱩᱡᱟ? ᱟᱹᱰᱤ ᱡᱟᱹᱥᱛᱤ ᱡᱩᱫᱤ ᱵᱷᱟᱭᱨᱟᱞᱚᱜᱼᱟ, ᱡᱮᱣᱮᱫ ᱛᱮᱢ ᱵᱚᱸᱜᱟ ᱛᱟᱞᱟᱜᱼᱟ᱾ ᱛᱟᱦᱚᱞᱮ ᱱᱚᱣᱟ ᱵᱚᱱ ᱵᱩᱡᱽ ᱢᱟᱱ, ᱱᱚᱝᱠᱟ ᱟᱞᱛᱩ ᱯᱷᱟᱞᱛᱩ ᱵᱷᱤᱰᱤᱭᱳ ᱟᱢᱵᱚᱱ ᱵᱮᱱᱟᱣ ᱢᱟᱱ, ᱡᱟᱦᱟᱸ ᱥᱟᱹᱨᱤᱭᱟᱜ ᱜᱷᱚᱴᱚᱱᱟ ᱚᱱᱟ ᱜᱮᱵᱚᱱ ᱩᱫᱩᱜ ᱢᱟᱱ᱾ ᱱᱚᱝᱠᱟ ᱠᱟᱛᱮ ᱯᱚᱭᱥᱟ ᱠᱟᱢᱟᱣ ᱫᱚ ᱵᱟᱝ ᱵᱷᱟᱹᱜᱤᱭᱟ᱾ ᱯᱚᱭᱥᱟ ᱴᱟᱠᱟ ᱫᱚ ᱵᱟᱭ ᱢᱟᱨᱟᱝᱟ, ᱱᱤᱡᱮᱨᱟᱜ ᱟᱛᱢᱟ, ᱱᱤᱡᱮᱨᱟᱜ ᱦᱚᱭ ᱡᱤᱣᱤ, ᱚᱱᱟᱜᱮ ᱢᱟᱨᱟᱝᱟ᱾ ᱛᱟᱦᱚᱞᱮ ᱞᱟᱹᱭ ᱛᱟᱵᱚᱱ ᱯᱮ, ᱱᱚᱝᱠᱟ ᱡᱟᱦᱟᱸᱭ ᱵᱷᱤᱰᱤᱭᱳ ᱠᱚ ᱵᱮᱱᱟᱣᱮᱫ ᱛᱟᱵᱚᱱᱟ, ᱱᱚᱣᱟ ᱠᱤ ᱴᱷᱤᱠ ᱦᱩᱭᱩᱜ ᱠᱟᱱᱟ ᱥᱮ ᱜᱟᱞᱟᱛ ᱠᱚ ᱠᱟᱹᱢᱤᱭᱮᱫᱟ? ᱜᱟᱞᱟᱛ ᱠᱟᱹᱢᱤ ᱠᱟᱛᱮ ᱛᱤᱱ ᱫᱤᱱᱮᱢ ᱡᱚᱢᱟ? ᱟᱵᱚ ᱵᱚᱱ ᱧᱮᱞ ᱠᱮᱫᱟ, ᱵᱚᱞᱮ ᱵᱚᱱ ᱵᱩᱡᱽ ᱠᱮᱫᱟ ᱱᱤᱨᱢᱚᱞᱟ ᱠᱤᱥᱠᱩᱭ ᱵᱚᱸᱜᱟ ᱛᱟᱞᱟᱭᱮᱱᱟ᱾ ᱛᱚ ᱱᱩᱭ ᱱᱤᱨᱢᱚᱞᱟ ᱠᱤᱥᱠᱩ ᱫᱚ ᱵᱟᱭ ᱵᱚᱸᱜᱟ ᱛᱟᱞᱟᱣ ᱠᱟᱱᱟ, ᱱᱚᱣᱟ ᱫᱚ ᱢᱤᱫᱴᱮᱱ ᱚᱱᱠᱟ ᱜᱮ ᱵᱷᱟᱭᱨᱟᱞᱚᱜ ᱠᱟᱱ ᱛᱟᱦᱮᱸᱫ ᱵᱷᱤᱰᱤᱭᱳ, ᱟᱨ ᱥᱟᱹᱨᱤ ᱥᱟᱪᱟᱭ ᱫᱚ ᱱᱚᱣᱟ ᱠᱟᱱ ᱜᱮᱭᱟ, ᱩᱱᱤ ᱫᱚ ᱵᱟᱭ ᱵᱚᱸᱜᱟ ᱛᱟᱞᱟᱣ ᱠᱟᱱᱟ᱾ ᱟᱨ ᱛᱟᱦᱚᱞᱮ ᱵᱟᱭ ᱵᱚᱸᱜᱟ ᱛᱟᱞᱟᱣ ᱠᱟᱱᱟ, ᱛᱟᱦᱚᱞᱮ ᱪᱮᱫᱟᱜ ᱱᱚᱝᱠᱟᱱᱟᱜ ᱵᱷᱤᱰᱤᱭᱳ ᱯᱮ ᱵᱮᱱᱟᱣ ᱫᱟ ᱟᱨ ᱪᱮᱫᱟᱜ ᱱᱚᱝᱠᱟᱱᱟᱜ ᱯᱷᱳᱴᱳ ᱠᱚᱯᱮ ᱵᱮᱱᱟᱣ ᱫᱟ? ᱦᱮᱸ ᱥᱮ ᱵᱟᱝ? ᱛᱟᱦᱚᱞᱮ ᱟᱯᱮ ᱠᱟᱹᱴᱤᱡ ᱫᱤᱢᱟᱜᱽ ᱞᱟᱜᱟᱣ ᱯᱮ ᱵᱚᱭᱦᱟ, ᱱᱚᱣᱟ ᱠᱚᱫᱚ ᱜᱟᱞᱟᱛ ᱯᱮ ᱠᱟᱹᱢᱤᱭᱮᱫᱟ, ᱯᱟᱯ ᱠᱟᱹᱢᱤ ᱠᱟᱱᱟ, ᱵᱟᱹᱲᱤᱡ ᱠᱟᱹᱢᱤ ᱠᱟᱱᱟ᱾ ᱛᱟᱦᱚᱞᱮ ᱵᱩᱡᱽ ᱠᱟᱛᱮᱫ ᱪᱮᱫᱟᱜ ᱱᱚᱝᱠᱟ ᱯᱮ ᱠᱟᱹᱢᱤᱭᱮᱫ ᱛᱟᱵᱚᱱᱟ? ᱵᱟᱭ ᱪᱤᱠᱟᱹᱣ ᱠᱟᱱᱟ ᱡᱟᱦᱟᱸᱭ ᱦᱚᱲ, ᱚᱱᱠᱟ ᱞᱮᱠᱟᱱᱟᱜ ᱠᱟᱛᱷᱟ ᱪᱮᱫᱟᱜ ᱯᱮ ᱢᱮᱱᱮᱫ ᱛᱟᱵᱚᱱᱟ? ᱡᱮᱣᱮᱫ ᱛᱮ ᱪᱮᱫᱟᱜ ᱯᱮ ᱵᱷᱟᱸᱰᱟᱱᱮᱫ ᱠᱚᱣᱟ ᱦᱚᱲ ᱫᱚ? ᱡᱮᱣᱮᱫ ᱛᱮ ᱦᱚᱲ ᱯᱮ ᱨᱟᱯᱟᱜᱮᱫ ᱠᱚᱣᱟ ᱪᱮᱫᱟᱜ? ᱛᱚ ᱥᱟᱱᱟᱢ ᱦᱚᱲ ᱜᱮ ᱵᱩᱡᱽ ᱛᱟᱵᱚᱱ ᱯᱮ ᱪᱮᱫ ᱞᱮᱠᱟ ᱠᱚ ᱠᱟᱹᱢᱤᱭᱮᱫ ᱛᱟᱵᱚᱱᱟ ᱟᱵᱚ ᱥᱟᱱᱛᱟᱲ ᱥᱟᱶᱛᱟ ᱨᱮᱱ, ᱥᱟᱱᱛᱟᱲ ᱥᱚᱢᱟᱡᱽ ᱨᱮᱱ, ᱥᱟᱱᱛᱟᱲ ᱦᱚᱯᱚᱱ ᱜᱮ᱾ ᱛᱚ ᱱᱚᱣᱟ ᱠᱚᱫᱚ ᱜᱟᱞᱟᱛ ᱠᱟᱱᱟ ᱥᱮ ᱵᱷᱟᱜᱮ ᱡᱤᱱᱤᱥ ᱠᱟᱱᱟ, ᱥᱟᱱᱟᱢ ᱦᱚᱲ ᱜᱮ ᱞᱟᱹᱭ ᱛᱟᱵᱚᱱ ᱯᱮ᱾ ᱛᱚ ᱴᱷᱤᱠ ᱜᱮᱭᱟ, ᱛᱟᱦᱚᱞᱮ ᱛᱤᱱᱟᱹᱜ ᱵᱷᱤᱰᱤᱭᱳ ᱯᱮ ᱛᱟᱦᱮᱸ ᱠᱟᱱᱟ, ᱪᱚᱞᱚ ᱛᱟᱦᱚᱞᱮ ᱥᱟᱱᱟᱢ ᱦᱚᱲ ᱥᱟᱨᱦᱟᱣ, ᱜᱚᱰ ᱡᱚᱦᱟᱨ᱾